ᱪᱮᱫ ᱟᱯᱮ ᱫᱚᱯᱮ ᱢᱮᱱᱫᱟ? ᱦᱤᱨᱳ ᱠᱟᱹᱱᱟᱹᱧ? ᱟᱡ ᱵᱟᱵᱟ ᱠᱟᱹᱱᱟᱹᱧ? ᱛᱮᱦᱮᱧᱟᱜ ᱩᱛᱩ ᱫᱟᱠᱟ ᱫᱚ ᱪᱮᱫ ᱞᱮᱠᱟ ᱥᱤᱵᱤᱞ ᱞᱮᱫ ᱢᱮᱭᱟ? ᱛᱮᱦᱮᱧᱟᱜ ᱩᱛᱩ ᱫᱟᱠᱟ ᱪᱮᱫ ᱞᱮᱠᱟ ᱥᱤᱵᱤᱞ ᱞᱮᱫ ᱢᱮᱭᱟ? ᱠᱷᱟᱨᱟᱣ ᱠᱟᱜ ᱛᱟᱦᱮᱱᱟ ᱫᱩᱱᱤᱭᱟᱹ ᱵᱷᱳᱨ ᱮᱠᱫᱚᱢ ᱛᱮ᱾ ᱮᱱᱛᱮ ᱵᱤᱴᱤᱭᱮ ᱵᱩᱞᱩᱝ ᱠᱟᱜ ᱛᱟᱦᱮᱸ, ᱚᱱᱟ ᱫᱚᱧ ᱵᱟᱲᱟᱭ ᱠᱟᱱ ᱛᱟᱦᱮᱸ, ᱚᱱᱟᱛᱮ ᱤᱧ ᱟᱨᱦᱚᱸᱧ ᱵᱩᱞᱩᱝᱟ᱾ ᱧᱮᱞ ᱠᱮᱫᱟ ᱯᱮ, ᱛᱤᱦᱤᱧ ᱩᱛᱩᱭ ᱠᱷᱟᱨᱟᱣ ᱠᱟᱜ ᱛᱟᱦᱮᱸᱫ, ᱚᱱᱟ ᱠᱷᱟᱹᱛᱤᱨ ᱛᱮ ᱪᱮᱱᱮᱞ ᱥᱟᱵᱥᱠᱨᱟᱭᱤᱵ ᱯᱮ᱾ ᱵᱟᱹᱲᱤᱡ ᱟᱞᱚᱢ ᱢᱚᱱᱮᱭᱟ, ᱤᱱᱟᱹᱜ ᱫᱚᱧ ᱮᱜᱮᱨ ᱠᱮᱫ ᱢᱮᱭᱟ, ᱮᱱᱛᱮ ᱠᱷᱟᱨᱟ ᱧᱚᱜ ᱜᱮ ᱛᱟᱦᱮᱸ ᱞᱮᱱᱟ ᱚᱱᱟᱛᱮ᱾ ᱟᱨ ᱛᱤᱱᱟᱹᱜ ᱫᱤᱱ ᱩᱠᱩ ᱪᱩᱠᱩ ᱫᱚᱞᱟᱝ ᱧᱟᱯᱟᱢᱟ? ᱪᱮᱫ ᱟᱢ ᱫᱚᱢ ᱢᱮᱱᱫᱟ, ᱟᱢ ᱵᱟᱵᱟ ᱴᱷᱮᱱ ᱤᱧ ᱛᱤᱧ ᱤᱫᱤᱭᱟ, ᱛᱤᱨᱮ ᱛᱤᱧ ᱠᱚᱭᱟ ᱟᱢᱟᱜ? ᱵᱟᱢ ᱪᱟᱞᱟᱜ ᱠᱷᱟᱡ ᱰᱷᱮᱯᱮ ᱠᱩᱧ ᱨᱮ ᱫᱚᱱ ᱜᱚᱡᱚᱜ ᱢᱮ᱾ ᱰᱷᱮᱯᱮ ᱠᱩᱧ ᱨᱮ ᱫᱚᱱ ᱜᱚᱡᱚᱜ ᱟᱥᱨᱟ ᱟᱢ ᱵᱟᱵᱟ ᱴᱷᱮᱱ ᱨᱤᱥᱛᱟᱹ ᱜᱤᱧ ᱤᱫᱤᱭᱟ ᱟᱨ ᱤᱧᱟᱹᱜ ᱡᱷᱩᱯᱲᱤ ᱚᱲᱟᱜ ᱨᱮᱱ ᱵᱟᱹᱦᱩ ᱠᱩᱲᱤᱧ ᱵᱟᱱᱟᱣ ᱢᱮᱭᱟ᱾ ᱦᱮᱸ, ᱱᱚᱣᱟᱢ ᱨᱚᱲ ᱟᱠᱟᱫᱟ ᱦᱮᱨᱮᱞ ᱣᱟᱞᱟ ᱵᱟᱛ᱾ ᱟᱭᱳ ᱜᱚ, ᱤᱧ ᱵᱟᱵᱟᱭ ᱯᱷᱳᱱ ᱠᱮᱫ ᱤᱧ ᱜᱚᱜᱚᱣᱟᱜ ᱢᱳᱵᱟᱭᱤᱞ ᱨᱮ᱾ ᱟᱫᱚᱭ ᱯᱷᱳᱱ ᱠᱮᱫ ᱠᱷᱟᱡ ᱪᱮᱫ ᱫᱤᱠᱠᱟᱹᱛ, ᱪᱟᱞᱟᱜ ᱢᱮ᱾ ᱟᱡ ᱵᱟᱵᱟᱣᱟᱜ ᱯᱷᱳᱱ ᱦᱮᱡ ᱜᱚᱫ ᱮᱱ ᱠᱷᱟᱡ ᱪᱩᱲᱤᱝ ᱞᱮᱠᱟ ᱟᱜ ᱜᱚᱫᱚᱜᱼᱟ ᱮᱠᱫᱚᱢ᱾